ᱦᱮᱸ? ᱯᱷᱳᱱ ᱦᱤᱡᱩᱜ ᱞᱮᱠᱟᱧ ᱵᱩᱡᱷᱟᱹᱣᱮᱫ᱾ ᱢᱳᱵᱟᱭᱤᱞ ᱫᱮᱱ, ᱤᱧᱟᱹᱜ ᱯᱷᱳᱱ ᱦᱤᱡᱩᱜ ᱠᱟᱱᱟ ᱟᱢᱟᱜ ᱨᱮ᱾ ᱦᱮᱞᱳ᱾ ᱟᱪᱪᱷᱟ, ᱦᱮᱸ, ᱦᱮᱸ, ᱚᱸᱰᱮ ᱚᱲᱟᱜ ᱦᱮᱱᱟᱜ ᱛᱟᱢ? ᱡᱟᱶᱟᱭ ᱠᱩᱲᱤᱧ ᱠᱩᱞᱤᱭᱟ? ᱟᱪᱪᱷᱟ, ᱴᱷᱤᱠ ᱜᱮᱭᱟ, ᱴᱷᱤᱠ, ᱠᱩᱞᱤᱭᱟᱹᱧ ᱦᱟᱸᱜ᱾ ᱵᱟᱹᱦᱩ ᱧᱮᱞ, ᱤᱧ ᱜᱮ ᱡᱟᱶᱟᱭ ᱠᱚᱲᱟ ᱫᱚ ᱠᱩᱞᱤᱧ ᱢᱮᱥᱮ᱾ ᱮ ᱞᱳᱲᱳ ᱵᱷᱟᱜᱟᱛ, ᱤᱧ ᱜᱮ ᱠᱩᱞᱤᱧ ᱢᱮᱥᱮ᱾ ᱦᱟᱴ! ᱵᱟᱯᱞᱟ ᱜᱮᱭᱟᱢ, ᱱᱚᱰᱮ ᱪᱟᱞᱟᱜ ᱥᱟᱱᱟᱭᱮᱫ ᱢᱮᱭᱟ? ᱯᱷᱟᱞᱱᱟ ᱨᱮᱱ ᱦᱚᱯᱚᱱ ᱠᱟᱱᱟᱢ ᱥᱮ? ᱦᱮᱸ, ᱯᱷᱟᱞᱱᱟ ᱨᱮᱱ ᱦᱚᱯᱚᱱ ᱠᱟᱱ ᱜᱤᱭᱟᱹᱧ᱾ ᱦᱮᱸ ᱛᱚ, ᱜᱟᱯᱟ ᱚᱸᱰᱮ ᱰᱷᱟᱠᱱᱟ ᱚᱲᱟᱜ ᱨᱮ ᱪᱟᱞᱟᱣ ᱠᱟᱛᱮ ᱵᱟᱹᱦᱩ ᱧᱮᱞᱮ ᱢᱮ᱾ ᱟᱪᱪᱷᱟ, ᱵᱟᱹᱦᱩ ᱧᱮᱞ᱾ ᱴᱷᱤᱠ ᱜᱮ, ᱜᱟᱯᱟ ᱥᱮᱛᱟᱜ ᱨᱤᱧ ᱪᱟᱞᱟᱜ ᱠᱟᱱᱟ᱾ ᱟᱫᱚ ᱵᱟᱢ ᱩᱨᱩᱢ ᱫᱤᱧᱟ ᱤᱧ ᱫᱚ, ᱞᱳᱲᱳ ᱵᱷᱟᱜᱟ᱾ ᱟᱢ ᱠᱟᱱ ᱜᱮᱭᱟᱢ ᱞᱳᱲᱳ ᱵᱷᱟᱜᱟ? ᱟᱹᱰᱤ ᱧᱩᱛᱩᱢᱮ ᱟᱸᱡᱚᱢ ᱟᱠᱟᱫᱟ, ᱢᱤᱫ ᱪᱩᱯᱩᱫ ᱦᱳᱲᱳ ᱛᱮ ᱮᱠᱫᱚᱢᱮᱢ ᱥᱩᱫᱷᱨᱟᱹᱣ ᱩᱛᱟᱹᱨ ᱠᱚ ᱦᱚᱲ᱾